ᱥᱟᱱᱟᱢ ᱠᱚ ᱥᱮᱛᱟᱜ ᱡᱚᱦᱟᱨ᱾ ᱛᱚᱵᱮ ᱛᱮᱦᱮᱧ ᱫᱚ ᱥᱮᱛᱟᱜ ᱥᱮᱛᱟᱜ ᱣᱤᱝᱜᱟᱨ ᱨᱮᱞᱮ ᱫᱮᱡ ᱠᱟᱱᱟ ᱟᱨ ᱞᱮ ᱥᱮᱱᱚᱜ ᱠᱟᱱᱟ ᱤᱨᱣᱤᱞᱤᱧ ᱠᱩᱲᱤᱭᱟᱜ ᱵᱟᱯᱞᱟ ᱧᱮᱞ ᱥᱟᱸᱜᱮ ᱛᱟᱢᱩᱞᱯᱩᱨ ᱛᱮ᱾ ᱮᱱᱛᱮ ᱤᱨᱣᱤᱞᱤᱧ ᱠᱩᱲᱤ ᱛᱟᱢᱩᱞᱯᱩᱨ ᱠᱚ ᱤᱫᱤ ᱠᱟᱫᱮᱭᱟ ᱟᱨ ᱚᱸᱰᱮ ᱛᱮᱦᱮᱧ ᱫᱚ ᱵᱟᱯᱞᱟ ᱦᱩᱭᱩᱜ ᱠᱟᱱᱟ᱾ ᱚᱱᱟᱛᱮ ᱢᱟᱱᱰᱤ ᱨᱮᱱ ᱠᱚ, ᱥᱚᱢᱟᱡᱽ ᱨᱮᱱ ᱠᱚᱧ ᱤᱫᱤᱭᱮᱫ ᱠᱚᱣᱟ ᱟᱨ ᱱᱚᱜᱼᱚᱭ ᱢᱤᱫᱴᱮᱡ ᱜᱟᱹᱰᱤ ᱨᱮ ᱟᱞᱮ ᱜᱷᱟᱨᱚᱸᱡᱽ ᱨᱮᱱ ᱠᱚ ᱥᱟᱶ ᱛᱮᱞᱮ ᱫᱮᱡ ᱠᱟᱱᱟ᱾ ᱟᱨ ᱟᱞᱮ ᱛᱟᱭᱚᱢ ᱨᱮ ᱟᱨᱦᱚᱸ ᱢᱤᱫᱴᱮᱡ ᱣᱤᱝᱜᱟᱨ ᱢᱮᱱᱟᱜᱼᱟ, ᱚᱸᱰᱮ ᱫᱚ ᱨᱤᱭᱟᱞ ᱜᱩᱥᱴᱤ ᱠᱚ ᱞᱮ ᱞᱟᱫᱮ ᱟᱠᱟᱫ ᱠᱚᱣᱟ ᱥᱮ ᱞᱮ ᱫᱮᱡ ᱟᱠᱟᱫ ᱠᱚᱣᱟ᱾ ᱟᱨ ᱚᱱᱠᱟᱛᱮ ᱢᱟᱱᱰᱤ ᱨᱮᱱ ᱟᱨ ᱯᱚᱨᱤᱭᱟᱞ ᱠᱚᱞᱮ ᱥᱮᱱᱚᱜ ᱠᱟᱱᱟ᱾ ᱛᱚᱵᱮ ᱱᱤᱛᱚᱜ ᱫᱚ ᱱᱚᱜᱼᱚᱭ ᱥᱮᱴᱮᱨ ᱱᱟᱞᱮ ᱵᱟᱯᱞᱟ ᱚᱲᱟᱜ, ᱟᱨ ᱱᱤᱛᱚᱜ ᱫᱚ ᱵᱟᱯᱞᱟ ᱚᱲᱟᱜ ᱥᱮᱫ ᱞᱮ ᱵᱚᱞᱚ ᱥᱮᱱᱚᱜᱼᱟ᱾ ᱱᱩᱠᱩ ᱤᱧ ᱞᱟᱦᱟ ᱞᱟᱦᱟ ᱛᱮᱠᱚ ᱥᱮᱱᱚᱜ ᱠᱟᱱᱟ, ᱟᱞᱮ ᱢᱟᱱᱰᱤ ᱨᱮᱱ ᱠᱚ᱾ ᱟᱨ ᱱᱚᱸᱰᱮ ᱫᱚ ᱱᱚᱜᱼᱚᱭ ᱠᱚ ᱟᱹᱨᱩᱵ ᱡᱟᱸᱜᱟ ᱦᱩᱭᱩᱜ ᱠᱟᱱᱟ, ᱥᱮ ᱠᱚ ᱢᱮᱱᱟ ᱫᱟᱨᱟᱢ ᱫᱟᱜ᱾ ᱟᱨ ᱫᱟᱨᱟᱢ ᱠᱮᱫ ᱞᱮᱭᱟ ᱠᱚ ᱞᱚᱴᱟ ᱫᱟᱜ ᱟᱱᱛᱮ, ᱟᱨ ᱟᱹᱰᱤ ᱢᱚᱡᱽ ᱰᱚᱵᱚᱜ ᱡᱚᱦᱟᱨ ᱟᱱᱛᱮ ᱟᱞᱮ ᱠᱚ ᱫᱟᱨᱟᱢ ᱠᱮᱫ ᱞᱮᱭᱟ ᱟᱨ ᱠᱚ ᱟᱛᱟᱝ ᱟᱫᱮᱨᱮᱫ ᱞᱮᱭᱟ᱾ ᱟᱨ ᱱᱤᱛᱚᱜ ᱫᱚ ᱞᱮ ᱠᱚ ᱟᱛᱟᱝ ᱟᱫᱮᱨ ᱠᱮᱫ ᱞᱮᱭᱟ ᱟᱨ ᱱᱚᱸᱰᱮ ᱡᱤᱨᱟᱹᱜ ᱞᱟᱹᱜᱤᱫ ᱟᱹᱰᱤ ᱢᱚᱡᱽ ᱡᱟᱭᱜᱟ ᱠᱚ ᱮᱢᱟᱜ ᱞᱮᱭᱟ᱾ ᱟᱨ ᱱᱚᱸᱰᱮ ᱜᱮ ᱢᱟᱱᱮ ᱰᱚᱵᱚᱜ ᱡᱚᱦᱟᱨ ᱠᱟᱛᱮ ᱵᱩᱜᱤ ᱡᱩᱫᱟᱹ ᱠᱚ ᱞᱮ ᱜᱟᱞᱢᱟᱨᱟᱜ ᱠᱟᱱᱟ᱾ ᱛᱚᱵᱮ ᱱᱤᱛᱚᱜ ᱫᱚ ᱵᱟᱯᱞᱟ ᱜᱤᱨᱡᱟᱹ ᱮᱦᱚᱵ ᱮᱱ ᱠᱟᱱᱟ᱾ তেওঁবিলাকৰ যেতিয়ালৈকে পৃথিৱী জীয়াই থাকিব, তেতিয়ালৈকে তেওঁবিলাকৰ প্ৰেমটো যেন চেঁচা নহয়, তাৰ কাৰণে এই আঙুঠিৰ ব্যৱহাৰ কৰা হয়। ᱛᱚᱵᱮ ᱱᱩᱠᱤᱱ ᱯᱮ ᱧᱮᱞᱮᱫ ᱠᱤᱱ, ᱱᱩᱜᱼᱩ ᱱᱩᱭ ᱠᱟᱱ ᱜᱮᱭᱟᱭ ᱤᱨᱣᱤᱞᱤᱧ ᱠᱩᱲᱤ ᱟᱨ ᱱᱩᱭᱟᱜ ᱵᱟᱯᱞᱟ ᱜᱮ ᱛᱮᱦᱮᱧ ᱦᱩᱭᱩᱜ ᱠᱟᱱᱟ᱾ ᱟᱨ ᱩᱱᱤ ᱯᱮ ᱧᱮᱞᱮ ᱠᱟᱱ ᱥᱟᱺᱜᱤᱧ ᱛᱷᱚᱲᱟ ᱩᱥᱩᱞ ᱧᱚᱜ ᱜᱮᱭᱟᱭ᱾ ᱟᱨ ᱱᱤᱛᱚᱜ ᱫᱚ ᱢᱟᱱᱮ ᱫᱟᱱ ᱯᱚᱱ ᱥᱮᱱᱚᱜ ᱠᱟᱱᱟ, ᱚᱱᱟᱛᱮ ᱟᱹᱰᱤ ᱩᱛᱟᱹᱨ ᱯᱮᱲᱟ ᱠᱚ ᱱᱚᱰᱮ ᱠᱚ ᱦᱮᱡ ᱡᱟᱨᱣᱟ ᱠᱟᱱᱟ ᱟᱨ ᱫᱟᱱ ᱯᱚᱱ ᱠᱚᱠᱚ ᱮᱢᱟ ᱠᱤᱱ ᱠᱟᱱᱟ᱾ ᱛᱚᱵᱮ ᱱᱤᱛᱚᱜ ᱫᱚ ᱰᱟᱭᱱᱤᱝ ᱦᱚᱞ ᱛᱮᱞᱮ ᱦᱮᱡ ᱮᱱᱟ ᱫᱟᱠᱟ ᱡᱚᱢ ᱞᱟᱹᱜᱤᱫ, ᱟᱨ ᱱᱚᱜᱼᱚᱭ ᱠᱚ ᱮᱢᱟᱣᱟᱫ ᱞᱮᱭᱟ ᱫᱟᱠᱟ ᱩᱛᱩ᱾ ᱟᱨ ᱟᱹᱰᱤ ᱥᱟᱹᱨᱫᱤ ᱡᱚᱡᱚᱢ ᱞᱮ ᱮᱦᱚᱵ ᱮᱱᱟ, ᱤᱧ ᱦᱚᱸ ᱥᱟᱹᱨᱫᱤ ᱜᱤᱧ ᱡᱚᱢ ᱮᱫᱟ᱾ ᱟᱨ ᱚᱱᱛᱮ ᱟᱞᱮ ᱨᱮᱱ ᱠᱚᱫᱚ ᱦᱟᱱᱮ ᱛᱟᱭᱚᱢ ᱥᱮᱫ ᱨᱮ, ᱟᱨ ᱤᱧ ᱫᱚ ᱢᱤᱢᱤᱫ ᱯᱮᱲᱟ ᱦᱚᱲ ᱠᱚ ᱥᱟᱶ ᱨᱮᱧ ᱫᱩᱲᱩᱵ ᱯᱟᱱᱛᱮ ᱟᱠᱟᱱᱟ᱾ ᱛᱚᱵᱮ ᱡᱚᱢ ᱵᱟᱲᱟ ᱠᱟᱛᱮ ᱱᱤᱛᱚᱜ ᱫᱚ ᱜᱟᱰᱟ ᱥᱮᱫ ᱞᱮ ᱦᱮᱡ ᱠᱟᱱᱟ᱾ ᱟᱸᱜᱟᱨ ᱠᱟᱴᱟ ᱨᱮᱭᱟᱜ ᱜᱟᱰᱟ ᱛᱷᱚᱲᱟ ᱞᱮ ᱫᱟᱬᱟ ᱵᱟᱲᱟᱣᱟᱜ ᱨᱮᱜᱮ᱾ जोङो बे दैसाखौ जों थाबायना फैदों, माबानि बाक्सा डिस्ट्रिक्टनि दैसा। बेखायनो थाबायबा माबा लेफाफा मोनोनो। दे, दे, दे। ᱛᱚᱵᱮ ᱱᱤᱛᱚᱜ ᱫᱚ ᱟᱨᱦᱚᱸ ᱵᱟᱨᱮ ᱤᱛᱟᱹᱫ ᱰᱟᱝᱨᱟ ᱧᱮᱞ ᱞᱮ ᱦᱮᱡ ᱠᱟᱱᱟ᱾ ᱟᱨ ᱱᱩᱭ ᱯᱮ ᱧᱮᱞᱮ ᱠᱟᱱᱟ, ᱟᱨ ᱱᱩᱭ ᱵᱟᱨᱮ ᱤᱛᱟᱹᱫ ᱰᱟᱝᱨᱟ ᱞᱮ ᱤᱫᱤᱭᱮᱭᱟ᱾ ᱛᱚᱵᱮ ᱱᱤᱛᱚᱜ ᱥᱚᱢᱚᱭ ᱠᱚ ᱦᱩᱭᱱᱟ, ᱟᱨ ᱚᱱᱟ ᱞᱮᱠᱟᱛᱮ ᱟᱞᱮ ᱫᱚ ᱵᱤᱫᱟᱹᱭ ᱡᱚᱦᱟᱨ ᱞᱮ ᱦᱟᱛᱟᱣ ᱮᱫᱟ᱾ ᱮᱱᱛᱮ ᱨᱩᱣᱟᱹᱲᱚᱜ ᱦᱩᱭᱩᱜ ᱛᱟᱞᱮᱭᱟ ᱟᱹᱰᱤ ᱥᱟᱺᱜᱤᱧ ᱩᱫᱟᱞᱜᱩᱲᱤ, ᱟᱨ ᱚᱱᱟᱛᱮ ᱱᱚᱜᱼᱚᱭ ᱵᱟᱞᱟᱭᱟ ᱟᱨ ᱵᱟᱞᱟᱭᱟ ᱠᱚ ᱛᱟᱭᱚᱢ ᱨᱮ ᱟᱞᱮ ᱫᱚᱞᱮ ᱰᱚᱵᱚᱜ ᱡᱚᱦᱟᱨᱟ ᱟᱨ ᱚᱱᱠᱟᱛᱮ ᱞᱮ ᱵᱤᱫᱟᱹᱜᱼᱟ᱾ ᱛᱚᱵᱮ ᱵᱤᱫᱟᱹᱭ ᱡᱚᱦᱟᱨ ᱦᱟᱛᱟᱣ ᱠᱟᱛᱮ ᱱᱤᱛᱚᱜ ᱫᱚ ᱰᱟᱦᱟᱨ ᱥᱮᱫ ᱞᱮ ᱦᱮᱡ ᱮᱱᱟ᱾ ᱮᱱᱛᱮ ᱜᱟᱹᱰᱤ ᱱᱚᱜᱼᱚᱭ ᱟᱨ ᱞᱮ ᱫᱮᱡᱚᱜᱼᱟ᱾ ᱱᱚᱜᱼᱚᱭ ᱢᱤᱫᱴᱮᱡ ᱜᱟᱹᱰᱤ, ᱟᱨ ᱱᱚᱜᱼᱚᱭ ᱛᱟᱭᱚᱢ ᱥᱮᱫ ᱨᱮ ᱚᱸᱰᱮ ᱢᱤᱫᱴᱮᱡ ᱜᱟᱹᱰᱤ, ᱟᱨ ᱱᱚᱣᱟ ᱨᱮ ᱫᱮᱡ ᱠᱟᱛᱮ ᱱᱤᱛᱚᱜ ᱫᱚᱞᱮ ᱪᱟᱞᱟᱜᱼᱟ᱾ ᱢᱟ ᱛᱚᱵᱮ ᱵᱟᱭ ᱵᱟᱭ ᱵᱟᱠᱥᱟ ᱰᱤᱥᱴᱨᱤᱠᱴ᱾